ᱟᱵᱚ ᱥᱴᱮᱴ ᱨᱮᱱᱟᱜ ᱡᱮᱢᱚᱱ SC ST BCW department ᱨᱮᱱᱟᱜ ᱡᱩᱫᱤ ᱥᱟᱭᱤᱴ ᱮᱢ ᱥᱟᱨᱪᱟ, ᱡᱟᱦᱟᱸ ᱤᱱᱴᱨᱳᱰᱟᱠᱥᱚᱱ ᱵᱚᱞᱮ ᱯᱮᱡᱽ ᱛᱟᱦᱮᱱᱟ, ᱚᱱᱟ ᱤᱱᱴᱨᱳᱰᱟᱠᱥᱚᱱ ᱯᱷᱟᱨᱥᱴ ᱡᱟᱦᱟᱸ ᱯᱮᱡᱽ, ᱚᱸᱰᱮ ᱦᱚᱸ ᱥᱚᱨᱴ ᱟᱣᱩᱴ ᱠᱟᱛᱮ ᱠᱤᱪᱷᱩᱜᱩᱞᱟ ᱞᱟᱭᱤᱱ ᱚᱞ ᱛᱟᱦᱮᱱᱟ, ᱢᱮᱱᱞᱤ ST SC article ᱥᱮ ᱟᱵᱚᱣᱟᱜ ᱨᱤᱡᱟᱨᱵᱷᱮᱥᱚᱱ ᱨᱤᱞᱮᱴᱮᱰ, ᱱᱚᱣᱟ ᱡᱮᱢᱚᱱ ᱮᱢ ᱧᱟᱢᱟ᱾ ᱛᱟᱨᱯᱚᱨᱮ National Commission of Scheduled Tribe, NCST, ᱱᱚᱣᱟ ᱦᱚᱸ ᱡᱩᱫᱤ ᱜᱩᱜᱚᱞ ᱨᱮᱢ ᱚᱞᱟ, ᱩᱱᱠᱩᱣᱟᱜ ᱡᱟᱦᱟᱸ ᱥᱟᱭᱤᱴ ᱛᱩᱫᱩᱜᱼᱟ, ᱚᱱᱟ ᱥᱟᱭᱤᱴ ᱨᱮᱱᱟᱜ ᱯᱷᱟᱨᱥᱴ ᱯᱮᱡᱽ ᱨᱮᱜᱮ ᱟᱵᱚᱣᱟᱜ ST SC related ᱡᱟᱦᱟᱸ ᱛᱤᱱᱟᱹᱜ ᱨᱤᱡᱟᱨᱵᱷᱮᱥᱚᱱ, ᱚᱱᱟ ᱦᱚᱸᱢ ᱧᱟᱢᱟ᱾ ᱡᱩᱫᱤ ᱚᱸᱰᱮ ᱦᱚᱸ ᱟᱨᱚ ᱵᱟᱢ ᱧᱟᱢᱟ, ᱛᱟᱦᱚᱞᱮ ᱟᱢ ᱰᱟᱭᱨᱮᱠᱴᱞᱤ ᱜᱩᱜᱚᱞ ᱨᱮ ᱚᱞ ᱢᱮᱥᱮ ᱡᱮ ST related, ST reservation related article, ᱠᱤᱢᱵᱟ ᱤᱭᱩᱴᱤᱭᱩᱵ ᱨᱮ ᱡᱩᱫᱤᱢ ᱚᱞᱟ ᱵᱟᱝ, 10ᱴᱤ ᱞᱟᱭᱤᱱ ᱵᱟᱭ ᱞᱟᱭᱤᱱ ᱦᱮᱡ ᱩᱛᱟᱹᱨ ᱟᱢᱟ, ᱡᱟᱦᱟᱸ ᱨᱮ ᱯᱨᱚᱛᱛᱮᱠᱴᱤ ᱟᱨᱴᱤᱠᱮᱞ ᱨᱤᱞᱮᱴᱮᱰ ᱰᱤᱴᱮᱞᱥ ᱢᱮᱱᱟᱜᱼᱟ, ᱮᱠᱫᱚᱢ ᱥᱚᱨᱴ ᱟᱣᱩᱴ ᱠᱟᱛᱮ᱾ ᱟᱢ ᱫᱚ ᱪᱮᱫ ᱦᱚᱸ ᱵᱟᱝ ᱪᱤᱠᱟᱹ ᱞᱟᱜᱟᱣ ᱢᱮᱭᱟ, ᱡᱩᱫᱤ ᱵᱷᱤᱰᱤᱭᱳ ᱡᱩᱫᱤ ᱢᱚᱱ ᱛᱮᱢ ᱧᱮᱞᱟ, ᱥᱟᱱᱟᱢᱟᱜ ᱟᱢ ᱵᱟᱲᱟᱭ ᱫᱟᱲᱮᱭᱟᱜᱼᱟ᱾ ᱟᱨ ᱠᱚᱞᱭᱟᱱ ᱥᱚᱢᱤᱛᱤ ᱜᱨᱩᱯ ᱨᱮ ᱡᱚᱭᱮᱱ᱾ ᱦᱮᱸ, ᱚᱸᱰᱮ ᱫᱚ ᱟᱨ ᱧᱟᱢᱚᱜ ᱜᱮᱭᱟ᱾ ᱠᱚᱞᱭᱟᱱ ᱥᱚᱢᱤᱛᱤᱭᱟᱜ ᱜᱨᱩᱯ ᱨᱮ ᱠᱤᱱᱛᱩ ᱚᱞᱨᱮᱰᱤ ᱱᱚᱣᱟ ᱠᱚ ᱱᱤᱭᱮ ᱢᱟᱱᱮ ᱥᱚᱪᱮᱛᱚᱱᱚᱛᱟ ᱪᱷᱚᱲᱟᱣ ᱦᱩᱭᱩᱜ ᱛᱟᱦᱮᱱᱟ, ᱡᱮ ᱟᱵᱚ ᱡᱟᱦᱟᱸ ᱱᱤᱭᱮ ᱵᱚᱱ ᱞᱟᱹᱲᱦᱟᱹᱭ ᱠᱟᱱᱟ, ᱥᱟᱯᱳᱡᱽ ᱤᱧ ᱞᱟᱹᱭᱫᱟ ᱟᱵᱚ ᱵᱚᱱ ᱯᱟᱲᱦᱟᱜ ᱠᱟᱱᱟ, ᱡᱮᱢᱚᱱ ᱟᱨᱴᱤᱠᱮᱞ, ᱚᱠᱟ ᱟᱨᱴᱤᱠᱮᱞ ᱛᱮ ᱯᱟᱲᱦᱟᱣ, ᱟᱨᱴᱤᱠᱮᱞ 15 ᱨᱮᱱᱟᱜ 4 ᱛᱮ ᱟᱵᱚ ᱢᱟᱱᱮ ᱥᱚᱨᱠᱟᱨᱤ ᱠᱚᱞᱮᱡᱽ ᱠᱚᱨᱮ ᱯᱟᱲᱦᱟᱣ ᱨᱮᱱᱟᱜ ᱫᱟᱣ ᱵᱚᱱ ᱧᱟᱢ ᱠᱟᱫᱟ, ᱟᱨᱴᱤᱠᱮᱞ 15 ᱨᱮᱱᱟᱜ 5 ᱛᱮ ᱵᱮᱥᱚᱨᱠᱟᱨᱤ ᱠᱚᱞᱮᱡᱽ ᱨᱮᱦᱚᱸ ᱫᱟᱣ ᱵᱚᱱ ᱧᱟᱢ ᱠᱟᱫᱟ, ᱛᱮᱢᱚᱱ ᱜᱮ ᱟᱨᱴᱤᱠᱮᱞ 16 ᱨᱮᱱᱟᱜ 4 ᱛᱮ ᱪᱟᱹᱠᱨᱤ ᱨᱮ ᱥᱚᱝᱵᱤᱫᱷᱟᱱ ᱵᱚᱱ ᱧᱟᱢ ᱠᱟᱫᱟ, ᱟᱨᱴᱤᱠᱮᱞ 16(4)(a) ᱢᱮᱱᱟᱜᱼᱟ, 4(b) ᱢᱮᱱᱟᱜᱼᱟ᱾ ᱚᱱᱟ ᱠᱚ ᱥᱟᱱᱟᱢ ᱡᱤᱱᱤᱥ ᱟᱞᱮ ᱞᱮ ᱢᱟᱱᱮ ᱪᱚᱨᱪᱟᱭ ᱛᱟᱦᱮᱱᱟ, ᱡᱟᱛᱮ ᱢᱟᱱᱮ ᱮᱴᱞᱤᱥᱴ ᱟᱢ ᱞᱟᱹᱲᱦᱟᱹᱭ ᱞᱟᱹᱲᱦᱟᱹᱭ ᱛᱮᱦᱚᱸ ᱟᱢᱟᱜ ᱟᱹᱭᱫᱟᱹᱨ ᱨᱮᱱᱟᱜ ᱠᱟᱛᱷᱟᱢ ᱫᱤᱥᱟᱹ ᱧᱟᱢ ᱢᱟ᱾ ᱚᱱᱟ ᱠᱚ᱾ ᱜᱟᱯᱟ ᱢᱮᱭᱟᱝ ᱦᱟᱸᱜ ᱱᱚᱜᱼᱚᱭ ᱡᱮ ᱟᱯᱮ ᱴᱷᱮᱱ ᱛᱤᱨᱮ ᱢᱤᱫᱴᱮᱱ ᱰᱚᱠᱩᱢᱮᱱᱴᱥ ᱠᱚ ᱪᱟᱞᱟᱜ ᱠᱟᱱᱟ, ᱱᱚᱣᱟ ᱠᱚᱫᱚ ᱵᱤᱜᱚᱛᱚ ᱵᱚᱪᱷᱚᱨ ᱨᱮ ᱠᱚᱢᱯᱞᱮᱱ ᱦᱩᱭ ᱠᱟᱱᱟ, ᱱᱚᱣᱟ ᱠᱚ ᱧᱩᱛᱩᱢ, ᱛᱚ ᱚᱱᱟ ᱠᱚ ᱧᱟᱢ ᱟᱠᱟᱱᱟ᱾ ᱮᱵᱚᱝ ᱧᱟᱢ ᱯᱚᱨᱮ ᱫᱚ ᱪᱮᱫ ᱵᱚᱱ ᱪᱤᱠᱟᱹᱭᱟ? ᱚᱱᱟ ᱠᱤᱱᱛᱩ ᱟᱯᱮ ᱜᱟᱯᱟ ᱦᱟᱸᱜ ᱯᱮ ᱢᱮᱨᱤᱴ ᱞᱤᱥᱴ ᱨᱮᱯᱮ ᱧᱮᱞ ᱧᱟᱢ ᱠᱚᱣᱟ ᱯᱷᱮᱠ ST, ᱮᱵᱚᱝ ᱩᱱᱠᱩ ᱱᱤᱭᱮ ᱵᱚᱱ ᱠᱚᱢᱯᱞᱮᱱᱟ᱾ ᱛᱟᱨᱯᱚᱨ ᱠᱚᱢᱯᱞᱮᱱ ᱯᱚᱨᱮ ᱢᱤᱫᱴᱮᱱ ᱛᱚᱛᱛᱷᱚ ᱵᱚᱱ ᱧᱟᱢᱟ ᱩᱱᱠᱩ ᱤᱭᱩᱱᱤᱵᱷᱟᱨᱥᱤᱴᱤ ᱠᱷᱚᱱ, ᱡᱟᱦᱟᱸ ᱫᱚᱠᱚ ᱢᱮᱛᱟᱜ ᱠᱟᱱᱟ ᱠᱟᱥᱴ ᱥᱟᱨᱴᱤᱯᱷᱤᱠᱮᱴ ᱛᱚᱛᱛᱷᱚ᱾ ᱚᱱᱟᱜᱮ ᱢᱮᱱ, ᱮᱴᱟᱜ ᱮᱢ ᱧᱟᱢ ᱟᱨ ᱵᱟᱢ ᱧᱟᱢ, ᱠᱟᱥᱴ ᱥᱟᱨᱴᱤᱯᱷᱤᱠᱮᱴ ᱫᱚ ᱦᱟᱛᱟᱣ ᱨᱮᱱᱟᱜ ᱪᱮᱥᱴᱟᱭ ᱢᱮ᱾ ᱪᱮᱫᱟᱜ ᱥᱮ ᱱᱚᱜᱼᱚᱭ ᱠᱚᱢᱯᱞᱮᱱ ᱠᱷᱟᱹᱛᱤᱨ ᱦᱚᱭᱛᱳ ᱩᱱᱤ ᱵᱚᱱ ᱟᱴᱠᱟᱣ ᱫᱟᱲᱮᱣᱟᱭᱟ, ᱠᱤᱱᱛᱩ ᱚᱱᱟ ᱠᱟᱥᱴ ᱥᱟᱨᱴᱤᱯᱷᱤᱠᱮᱴ ᱫᱚ ᱠᱤᱱᱛᱩ ᱜᱩᱨᱩᱛᱛᱚᱯᱩᱨᱱᱚ᱾ ᱛᱤᱦᱤᱧ ᱱᱚᱰᱮ ᱵᱮᱵᱚᱦᱟᱨ ᱫᱟᱭ, ᱜᱟᱯᱟ ᱮᱴᱟᱜ ᱴᱷᱮᱱ ᱦᱚᱸᱭ ᱵᱮᱵᱚᱦᱟᱨᱟ, ᱛᱟᱦᱚᱞᱮ ᱠᱟᱥᱴ ᱥᱟᱨᱴᱤᱯᱷᱤᱠᱮᱴ ᱠᱮᱱᱥᱮᱞ ᱦᱩᱭᱩᱜ ᱛᱟᱭᱟ᱾ ᱛᱟᱦᱚᱞᱮ ᱱᱚᱜᱼᱚᱭ ᱡᱮ ᱠᱟᱥᱴ ᱥᱟᱨᱴᱤᱯᱷᱤᱠᱮᱴ ᱵᱚᱱ ᱧᱟᱢ ᱠᱟᱫᱟ, ᱱᱩᱭ ᱫᱚ ᱦᱚᱛᱮ ᱯᱟᱨᱮ ᱯᱩᱨᱩᱞᱤᱭᱟᱹ ᱨᱮᱱ ᱠᱟᱱᱟᱭ, ᱵᱟᱸᱠᱩᱲᱟ ᱨᱮᱱ ᱠᱟᱱᱟᱭ, ᱯᱩᱨᱵᱚ ᱢᱮᱫᱽᱱᱤᱯᱩᱨ ᱨᱮᱱ ᱠᱟᱱᱟᱭ, ᱛᱟᱦᱚᱞᱮ ᱚᱱᱟ ᱤᱥᱩᱭᱤᱝ ᱚᱛᱷᱟᱨᱤᱴᱤ, ᱠᱟᱥᱴ ᱥᱟᱨᱴᱤᱯᱷᱤᱠᱮᱴ ᱨᱮᱱᱟᱜ ᱤᱥᱩᱭᱤᱝ ᱚᱛᱷᱟᱨᱤᱴᱤ ᱟᱵᱚᱣᱟᱜ ᱜᱩᱨᱩᱛᱛᱚᱯᱩᱨᱱᱚ᱾ ᱟᱫᱚ ᱟᱞᱮ ᱠᱚᱞᱭᱟᱱ ᱥᱚᱢᱤᱛᱤ 20ᱴᱤ ᱡᱮᱞᱟ ᱥᱟᱠᱷᱟ ᱨᱮ ᱥᱟᱠᱷᱟ ᱢᱟᱱᱮ ᱥᱚᱝᱜᱚᱴᱷᱚᱱ ᱢᱮᱱᱟᱜᱼᱟ᱾ ᱡᱚᱠᱷᱚᱱ ᱜᱮ ᱱᱚᱰᱮ ᱠᱷᱚᱡ ᱜᱮᱞᱮ ᱧᱟᱢᱟ ᱡᱟᱦᱟᱸ, ᱚᱱᱟ ᱡᱮᱞᱟ ᱥᱟᱠᱷᱟ ᱞᱮ ᱠᱳᱞ ᱟᱠᱚᱣᱟ ᱡᱮ ᱟᱢᱟᱜ ᱱᱚᱣᱟ ᱡᱮᱞᱟ ᱨᱮ ᱱᱚᱰᱮ ᱨᱮᱱ ᱢᱤᱫᱴᱮᱱ ᱯᱷᱮᱠ ST, ᱱᱚᱣᱟ SDO ᱨᱮᱱ, ᱩᱱᱤ ᱱᱚᱣᱟ ᱠᱚᱞᱮᱡᱽ ᱨᱮ ᱵᱷᱚᱨᱛᱤᱜ ᱠᱟᱱᱟ, ᱟᱢ ᱱᱚᱣᱟ ᱛᱚᱫᱚᱱᱛᱚ ᱨᱮᱱᱟᱜ ᱵᱮᱵᱚᱥᱛᱷᱟᱭ ᱢᱮ᱾ ᱛᱚᱫᱚᱱᱛᱚ ᱢᱟᱱᱮ ᱪᱮᱫ? ᱩᱱᱤ ᱤᱥᱩᱭᱤᱝ ᱚᱛᱷᱚᱨᱤᱴᱤ, ᱢᱟᱱᱮ SDO ᱠᱚ ᱠᱟᱱᱟ ᱠᱚ ᱵᱤᱵᱷᱤᱱᱱᱚ ᱡᱮᱞᱟ ᱨᱮᱱ, ᱩᱱᱠᱩ ᱴᱷᱮᱱ ᱚᱱᱟ ᱫᱚᱨᱵᱟᱨ ᱟᱞᱮ ᱮᱵᱚᱝ ᱩᱱᱠᱩ ᱠᱮᱱᱥᱮᱞ ᱨᱮᱱᱟᱜ ᱠᱚ ᱯᱨᱚᱥᱮᱥᱟ᱾ ᱠᱮᱱᱥᱮᱞ ᱮᱠᱴᱩ ᱞᱚᱢᱵᱟ ᱯᱨᱚᱥᱮᱥ ᱠᱟᱱᱟ, ᱠᱤᱱᱛᱩ ᱱᱚᱣᱟ ᱢᱤᱫᱴᱮᱱ ᱵᱷᱟᱹᱜᱤ ᱫᱤᱠ ᱠᱟᱱᱟ, ᱡᱟᱦᱟᱸᱭ ᱜᱮ ᱯᱷᱮᱠ ST ᱮᱰᱢᱤᱥᱚᱱᱚᱜ ᱢᱟ, ᱩᱱᱤ ᱠᱤᱱᱛᱩ ᱯᱚᱲᱟᱥᱳᱱᱟ ᱪᱚᱞᱟᱠᱟᱞᱤᱱ ᱩᱱᱤ ᱠᱤᱱᱛᱩ ᱵᱚᱱ ᱠᱮᱱᱥᱮᱞ ᱫᱟᱲᱮᱣᱟᱭᱟ᱾ ᱮᱵᱚᱝ ᱯᱚᱨᱚᱵᱚᱨᱛᱤ ᱠᱟᱞ ᱨᱮ ᱩᱱᱤ ᱠᱤᱱᱛᱩ ᱟᱨᱚ ᱯᱚᱨᱚᱵᱚᱨᱛᱤ ᱠᱟᱞᱮ ᱡᱟᱦᱟᱸ ᱟᱭᱤᱱᱤ ᱯᱚᱫᱚᱠᱷᱮᱯ ᱩᱱᱠᱩ SDO ᱠᱚ ᱦᱟᱛᱟᱣ ᱜᱮᱭᱟ᱾ ᱡᱩᱫᱤ ᱟᱭᱤᱱᱤ ᱯᱚᱫᱚᱠᱷᱮᱯ ᱨᱮᱧ ᱢᱮᱱᱟ, ᱢᱤᱫᱴᱮᱱ ᱠᱷᱚᱵᱚᱨ ᱵᱚᱱ ᱟᱸᱡᱚᱢ ᱠᱟᱫᱟ ᱛᱚᱢᱞᱩᱠ ᱨᱮ ᱢᱤᱫᱴᱮᱱ ᱴᱤᱪᱟᱨ ᱢᱮᱱᱟᱭᱟ, ᱦᱮᱰᱢᱟᱥᱴᱟᱨ, ᱩᱱᱤ ᱠᱤᱱᱛᱩ ᱚᱱᱚᱭᱛᱤᱠ ᱵᱷᱟᱵᱮ ᱢᱤᱫᱴᱮᱱ ᱠᱟᱥᱴ ᱥᱟᱨᱴᱤᱯᱷᱤᱠᱮᱴ ᱩᱰᱩᱠ ᱞᱮᱫᱟᱭ᱾ ᱩᱱᱟᱹᱜ ᱫᱤᱱᱮ ᱪᱟᱹᱠᱨᱤ ᱞᱮᱫᱟᱭ, ᱪᱟᱹᱠᱨᱤ ᱠᱮᱫᱟᱭ, ᱛᱟᱨᱯᱚᱨᱮ ᱦᱚᱴᱟᱛ ᱠᱚᱨᱮ ᱵᱚᱱ ᱧᱟᱢ ᱠᱮᱫᱟ, ᱠᱚᱢᱯᱞᱮᱱ ᱦᱩᱭᱱᱟ, ᱮᱵᱚᱝ ᱩᱱᱤ ᱮᱠᱷᱚᱱ ᱡᱮᱞ ᱨᱮ ᱢᱮᱱᱟᱭᱟ᱾ ᱥᱟᱶᱛᱮ ᱡᱟᱦᱟᱸᱭ DI, District Inspector of School, ᱛᱟᱭ ᱛᱚ, ᱩᱱᱤ ᱦᱚᱸ ᱟᱭᱤᱱᱮ ᱯᱨᱚᱥᱮᱥ ᱨᱮ ᱢᱮᱱᱟᱭᱟ᱾ ᱢᱟᱱᱮ ᱪᱮᱫ? ᱥᱩᱫᱷᱩ ᱠᱮᱱᱥᱮᱞ ᱫᱚ ᱵᱟᱝ ᱠᱟᱱᱟ, ᱡᱟᱦᱟᱸᱭ ᱵᱷᱩᱞ ᱵᱷᱟᱵᱽ ᱛᱮᱠᱚ ᱡᱩᱛ ᱫᱟ, ᱩᱱᱠᱩ ᱱᱤᱭᱮ ᱢᱤᱫᱴᱮᱱ ᱟᱭᱤᱱᱤ ᱯᱚᱫᱚᱠᱷᱮᱯ, ᱛᱟᱦᱞᱮ ᱩᱱᱠᱩ ᱴᱷᱮᱱ ᱢᱤᱫᱴᱮᱱ ᱵᱚᱛᱚᱨ ᱦᱚᱸ, ᱚᱱᱟ ᱢᱤᱫᱴᱮᱱ ᱵᱤᱥᱚᱭ ᱠᱟᱱᱟ᱾ ᱮᱨᱯᱚᱨ ᱱᱚᱜᱼᱚᱭ ᱡᱮ ᱠᱚᱞᱮᱡᱽ ᱥᱟᱨᱵᱷᱤᱥ ᱠᱚᱢᱤᱥᱚᱱ, ᱴᱤᱪᱟᱨ ᱨᱮ ᱵᱤᱵᱷᱤᱱᱱᱚ ᱡᱟᱭᱜᱟ ᱨᱮᱠᱚ ᱩᱰᱩᱠᱚᱜ ᱠᱟᱱᱟ, ᱞᱚᱢᱵᱟ ᱞᱚᱢᱵᱟ ᱵᱚᱱ ᱧᱮᱞ ᱧᱟᱢᱮᱫ ᱠᱚᱣᱟ᱾ ITI ᱨᱮ 284 ᱡᱚᱱ, ᱪᱷᱳᱴᱳ ᱠᱷᱟᱴᱳ ᱞᱤᱥᱴ ᱫᱚ ᱵᱟᱝ ᱠᱟᱱᱟ᱾ ᱱᱚᱣᱟ ᱟᱞᱮ ᱞᱮᱠᱟᱱ ᱜᱤᱫᱽᱨᱟᱹ ᱠᱚᱜᱮ ᱚᱱᱟ 30 ᱯᱮᱡᱽ ᱨᱮᱱᱟᱜ PDF ᱠᱷᱚᱱ 284 ᱡᱚᱱᱮ ᱩᱰᱩᱠ ᱫᱟᱲᱮ ᱟᱠᱟᱫ ᱠᱚᱣᱟ᱾ ᱧᱤᱫᱟᱹ ᱞᱮ ᱵᱮᱸᱜᱮᱫ ᱠᱟᱫᱟ, ᱟᱹᱰᱤ ᱧᱤᱫᱟᱹ ᱞᱮ ᱵᱮᱸᱜᱮᱫ ᱠᱟᱫᱟ, ᱡᱚᱛᱚ ᱛᱟᱲᱟᱛᱟᱲᱤ ᱵᱚᱱ ᱠᱚᱢᱯᱞᱮᱱ ᱫᱟᱲᱮᱭᱟᱜᱼᱟ, ᱟᱴᱠᱟᱣ ᱫᱟᱲᱮᱭᱟᱠᱚ ᱵᱚᱱ᱾ ᱱᱚᱜᱼᱚᱭ ᱡᱮ ᱚᱸᱰᱮ ᱵᱷᱮᱨᱤᱯᱷᱤᱠᱮᱥᱚᱱ ᱦᱩᱭᱱᱟ ᱦᱟᱸᱰᱮ ᱫᱚᱯᱛᱚᱨ ᱨᱮ, ᱚᱸᱰᱮ ᱨᱮᱱ ᱠᱤᱱᱛᱩ ᱟᱵᱚᱨᱮᱱ ᱜᱤᱫᱽᱨᱟᱹ ᱠᱚᱠᱚ ᱪᱟᱞᱟᱣ ᱞᱮᱱᱟ ᱮᱵᱚᱝ ᱛᱚᱛᱛᱷᱚ ᱠᱚ ᱮᱢᱟᱫ ᱞᱮᱭᱟ᱾ ᱱᱚᱜᱼᱚᱭ ᱡᱮ ᱢᱟᱱᱮ ᱮᱠᱮ ᱚᱯᱚᱨᱟᱜ ᱥᱚᱦᱚᱡᱳᱜᱤᱛᱟ, ᱱᱚᱣᱟ ᱛᱚᱛᱛᱷᱚ ᱧᱟᱢ ᱠᱟᱛᱮ ᱞᱮ ᱡᱟᱭᱜᱟ ᱡᱟᱭᱜᱟ ᱞᱮ ᱠᱚᱢᱯᱞᱮᱱ ᱮᱫᱟ᱾ ᱮᱵᱚᱝ 284 ITI ᱵᱟ ᱯᱚᱞᱤᱴᱮᱠᱱᱤᱠ ᱡᱟᱦᱟᱸᱭ ᱯᱷᱮᱠ ST ᱧᱮᱞ ᱧᱟᱢ ᱮᱱᱟ, ᱟᱞᱮᱭᱟᱜ ᱳᱭᱮᱵᱥᱟᱭᱤᱴ, ᱯᱷᱮᱥᱵᱩᱠ ᱨᱮ ᱯᱮ ᱧᱮᱞ ᱧᱟᱢ ᱫᱟᱲᱮᱭᱟᱜᱼᱟ, ᱚᱱᱟ ᱨᱮᱱᱟᱜ ᱢᱤᱫᱴᱮᱱ ᱯᱚᱫᱚᱠᱷᱮᱯ ᱞᱮ ᱦᱟᱛᱟᱣ ᱮᱫᱟ, ᱚᱱᱟ ᱫᱚᱧ ᱞᱟᱹᱭᱟ᱾ ᱮᱵᱟᱨ ᱱᱚᱜᱼᱚᱭ 284 ᱡᱚᱱ ᱯᱨᱚᱠᱨᱤᱛᱚ ᱟᱹᱫᱤᱵᱟᱹᱥᱤ ᱛᱮᱠᱚ ᱵᱚᱧᱪᱤᱛᱚᱭᱮᱱᱟ, ᱛᱟᱦᱞᱮ ᱪᱮᱫ ᱵᱚᱱ ᱪᱮᱠᱟᱭᱟ? ᱛᱟᱦᱞᱮ ᱠᱤᱪᱷᱩ ᱛᱚ ᱠᱚᱨᱟᱣ ᱦᱩᱭᱩᱜ ᱛᱟᱵᱚᱱᱟ᱾ ᱛᱟᱦᱞᱮ ᱡᱟᱦᱟᱸᱭ ᱵᱚᱱ ᱢᱮᱱᱫᱟ ᱤᱧ ᱮᱠᱷᱚᱱ ᱯᱟᱲᱦᱟᱣ ᱨᱮᱜᱮ ᱢᱚᱱᱮᱧ ᱮᱢᱚᱜᱼᱟ, ᱤᱧ ᱫᱚ ᱠᱮᱨᱤᱭᱟᱨ ᱨᱮ, ᱮᱴᱟᱜ ᱥᱮᱫ ᱫᱚ ᱢᱚᱱ ᱵᱟᱹᱧ ᱮᱢᱚᱜᱼᱟ᱾ ᱟᱢ ᱞᱟᱹᱭ ᱢᱮᱥᱮ, ᱱᱚᱰᱮ PhDᱢ ᱠᱚᱨᱟᱣ ᱮᱫᱟ, ᱜᱟᱯᱟ ᱛᱚᱢ ᱪᱟᱹᱠᱨᱤ ᱨᱮᱢ ᱡᱚᱭᱮᱱᱟ, ᱛᱟᱦᱞᱮ ᱟᱢ ᱠᱤ ᱵᱟᱢ ᱮᱯᱷᱮᱠᱴᱚᱜᱼᱟ? ᱚᱵᱚᱥᱥᱳᱭ ᱜᱮᱢ ᱮᱯᱷᱮᱠᱴᱚᱜᱼᱟ᱾ ᱛᱟᱦᱞᱮ ᱟᱢ ᱴᱷᱮᱱ ᱫᱚ ᱥᱚᱝᱜᱚᱴᱷᱚᱱ ᱪᱮᱫ ᱠᱚᱭ ᱠᱟᱱᱟ? ᱟᱢ ᱡᱟᱦᱟᱸᱢ ᱯᱟᱲᱦᱟᱣ ᱮᱫᱟ, ᱠᱮᱨᱤᱭᱟᱨ ᱡᱩᱛ ᱢᱮ, ᱥᱚᱝᱜᱮ ᱱᱚᱣᱟ ᱤᱱᱯᱷᱚᱨᱢᱮᱥᱚᱱ ᱫᱚᱦᱚᱭ ᱢᱮ᱾ ᱮᱵᱚᱝ ᱤᱱᱯᱷᱚᱨᱢᱮᱥᱚᱱ ᱫᱚᱦᱚᱭ ᱢᱮ ᱮᱭ ᱠᱟᱨᱚᱱ ᱛᱮ, ᱠᱟᱨᱚᱱ ᱚᱱᱟ ᱡᱩᱫᱤ ᱟᱞᱮᱢ ᱮᱢᱟ ᱞᱮᱭᱟ, ᱟᱞᱮ ᱯᱨᱚᱥᱤᱰ ᱫᱟᱲᱮᱭᱟᱜᱼᱟ᱾ ᱟᱨ ᱢᱤᱫᱴᱮᱱ ᱩᱫᱟᱦᱚᱨᱚᱱ ᱱᱚᱝᱠᱟ, ᱵᱤᱵᱷᱤᱱᱱᱚ ᱡᱟᱭᱜᱟ ᱨᱮ ᱧᱮᱞ ᱟᱠᱟᱱᱟ, ᱮᱥᱠᱟᱨ ᱮᱥᱠᱟᱨ ᱜᱤᱫᱽᱨᱟᱹ ᱠᱚᱜᱮ ᱠᱚᱢᱯᱞᱮᱱ ᱟᱠᱚ, ᱡᱮ ᱱᱚᱝᱠᱟ ᱠᱚ ᱧᱮᱞ ᱠᱮᱫᱟ, ᱠᱚᱢᱯᱞᱮᱱ ᱠᱮᱫᱟ ᱠᱚ᱾ ᱠᱤᱱᱛᱩ ᱥᱚᱝᱜᱚᱴᱷᱚᱱ ᱛᱚᱨᱚᱯ ᱠᱷᱚᱱ ᱡᱚᱠᱷᱚᱱ ᱞᱮ ᱠᱚᱢᱯᱞᱮᱱᱟ ᱥᱮ, ᱚᱱᱟ ᱨᱮᱱᱟᱜ ᱨᱤᱯᱞᱟᱭ ᱥᱚᱸᱜᱮ ᱥᱚᱸᱜᱮ ᱞᱮ ᱧᱟᱢᱟ᱾ ᱛᱟᱨ ᱩᱫᱟᱦᱚᱨᱚᱱ ᱱᱚᱰᱮ ᱯᱮ ᱧᱮᱞ ᱧᱟᱢ ᱮᱫᱟ᱾ ᱛᱟᱦᱚᱞᱮ ᱢᱟᱱᱮ ᱪᱮᱫ, ᱮᱠᱡᱳᱴ ᱛᱮ ᱠᱚᱢᱯᱞᱮᱱ ᱟᱨ ᱮᱥᱠᱟᱨ ᱠᱚᱢᱯᱞᱮᱱ ᱢᱚᱫᱽᱫᱷᱮ ᱛᱚᱯᱷᱟᱛ ᱢᱮᱱᱟᱜᱼᱟ᱾ ᱱᱚᱣᱟ ᱮᱠᱡᱳᱴ ᱞᱟᱹᱜᱤᱫ ᱜᱮ ᱛᱮᱦᱮᱧᱟᱜ ᱜᱟᱞᱢᱟᱨᱟᱣ᱾ ᱟᱯᱮ ᱠᱚᱢᱯᱞᱮᱱ ᱯᱮ, ᱠᱤᱱᱛᱩ ᱟᱞᱮ ᱦᱚᱸ ᱮᱢᱟᱞᱮ ᱯᱮ᱾ ᱪᱮᱫᱟᱜ ᱥᱮ ᱟᱢᱟᱜ ᱥᱤᱢᱟᱵᱚᱫᱽᱫᱷᱚ ᱠᱚᱞᱮᱡᱽ ᱦᱟᱹᱵᱤᱡ ᱜᱮ᱾ ᱠᱚᱞᱮᱡᱽ ᱠᱷᱚᱱ ᱵᱟᱭᱨᱮ ᱨᱮ ᱟᱢ ᱪᱟᱞᱟᱣ ᱠᱟᱛᱮ ᱫᱚ ᱵᱟᱢ ᱞᱟᱹᱲᱦᱟᱹᱭ ᱫᱟᱲᱮᱭᱟᱜᱼᱟ᱾ ᱟᱢ ᱠᱚᱞᱮᱡᱽ ᱵᱤᱨᱩᱫᱽ ᱨᱮᱦᱚᱸ ᱵᱟᱢ ᱞᱟᱹᱲᱦᱟᱹᱭ ᱫᱟᱲᱮᱭᱟᱜᱼᱟ ᱵᱤᱨᱟᱴ ᱠᱤᱪᱷᱩ ᱠᱟᱛᱮ᱾ ᱚᱱᱟ ᱞᱟᱹᱜᱤᱫ ᱥᱚᱝᱜᱚᱴᱷᱚᱱ ᱠᱚᱣᱟᱜ ᱥᱚᱦᱚᱡᱳᱜᱤᱛᱟ ᱫᱚᱨᱠᱟᱨ᱾ ᱟᱞᱮ ᱵᱟᱭᱨᱮ ᱠᱷᱚᱱ ᱦᱮᱡ ᱠᱟᱛᱮ ᱚᱱᱟ ᱞᱮ ᱠᱚᱢᱯᱞᱮᱱ ᱫᱟᱲᱮᱭᱟᱜᱼᱟ᱾ ᱛᱟᱨ ᱡᱚᱱᱱᱚ ᱡᱟ ᱡᱟ ᱠᱚᱨᱟᱣ ᱟᱞᱮ ᱠᱚᱨᱟᱣ ᱫᱟᱲᱮᱭᱟᱜᱼᱟ, ᱚᱱᱟ ᱢᱮᱱ ᱯᱟᱣᱟᱨ ᱢᱮᱱᱟᱜ ᱛᱟᱞᱮᱭᱟ᱾ ᱟᱯᱮ ᱫᱚ ᱯᱟᱲᱦᱟᱣ ᱯᱮ, ᱠᱮᱨᱤᱭᱟᱨ ᱡᱩᱛ ᱯᱮ, ᱥᱚᱸᱜᱮ ᱥᱚᱸᱜᱮ ᱤᱱᱯᱷᱚᱨᱢᱮᱥᱚᱱ ᱥᱮᱭᱟᱨ, ᱱᱚᱣᱟ ᱡᱮᱱᱚ ᱥᱚᱦᱚᱡᱳᱜᱤᱛᱟ ᱛᱟᱦᱮᱱ ᱛᱟᱵᱚᱱᱟ᱾ ᱥᱩᱫᱷᱩ ᱡᱮ ᱱᱚᱰᱮ ᱠᱚᱞᱮᱡᱽ ᱨᱮᱵᱚᱱ ᱟᱴᱠᱟᱣ ᱠᱚᱣᱟ ᱛᱟ ᱫᱚ ᱵᱟᱝ, ᱱᱚᱣᱟ ᱨᱮᱱᱟᱜ ᱦᱟᱭᱠᱳᱨᱴ ᱠᱚᱦᱚᱸ ᱠᱚᱨᱟᱣ ᱵᱟᱲᱟ ᱦᱩᱭ ᱠᱟᱱᱟ᱾ ᱠᱚᱞᱭᱟᱱ ᱥᱚᱢᱤᱛᱤ ᱠᱷᱚᱱ ᱟᱴᱴᱤ ᱦᱟᱭᱠᱳᱨᱴ ᱠᱮᱥ ᱢᱮᱱᱟᱜᱼᱟ, ᱛᱟᱨ ᱢᱚᱫᱽᱫᱷᱮ ᱢᱤᱫᱴᱮᱡ ᱥᱩᱯᱨᱤᱢ ᱠᱳᱨᱴ᱾ ᱥᱩᱯᱨᱤᱢ ᱠᱳᱨᱴ ᱫᱚ ᱚᱠᱟᱴᱟᱜ? ᱤᱥᱤᱛᱟ ᱥᱚᱨᱮᱱ ᱯᱮ ᱟᱸᱡᱚᱢ ᱠᱟᱫᱟ, ᱢᱮᱰᱤᱠᱮᱞ ᱠᱚᱞᱮᱡᱽ, ᱡᱟᱦᱟᱸᱭ ᱫᱚ ᱢᱤᱫᱴᱮᱱ ᱯᱮᱯᱟᱨ ᱠᱚᱨᱮ ᱵᱚᱱ ᱟᱸᱡᱚᱢ ᱠᱟᱫᱟ᱾ ᱮᱠᱢᱟᱛᱨᱚ ᱚᱱᱟ ᱵᱤᱥᱚᱭ ᱜᱮ ᱵᱟᱝᱜᱟᱞᱤ ᱢᱤᱰᱤᱭᱟ ᱠᱚ ᱱᱚᱣᱟ ᱠᱚ ᱯᱨᱚᱪᱟᱨ ᱠᱟᱫᱟ ᱡᱮ ᱥᱩᱯᱨᱤᱢ ᱠᱳᱨᱴ ᱠᱟᱱᱟ ᱵᱚᱞᱮ᱾ ᱛᱟᱦᱚᱞᱮ ᱩᱱᱟᱹᱜ ᱜᱟᱱ ᱦᱟᱭ ᱠᱳᱨᱴ ᱟᱠᱟᱱᱟ, ᱢᱤᱫᱴᱮᱱ ᱠᱤᱪᱷᱩ ᱠᱤᱪᱷᱩ ᱮᱥᱰᱤᱳ ᱵᱤᱨᱩᱫᱽ ᱨᱮ ᱡᱟᱦᱟᱸᱭ ᱠᱚ ᱵᱷᱩᱞ ᱵᱷᱟᱞ ᱠᱚ ᱤᱥᱩᱭᱮᱫᱟ, ᱠᱤᱪᱷᱩ ᱠᱤᱪᱷᱩ ᱱᱚᱝᱠᱟᱱ ᱚᱛᱷᱚᱨᱤᱴᱤ ᱵᱤᱨᱩᱫᱽ ᱨᱮ, ᱠᱤᱪᱷᱩ ᱠᱤᱪᱷᱩ ᱱᱚᱝᱠᱟᱱ ᱞᱚᱢᱵᱟ ᱞᱤᱥᱴ ᱨᱮ, ᱡᱮᱢᱚᱱ ᱱᱤᱴ ᱨᱮᱱᱟᱜ ᱯᱩᱨᱟᱹ ᱡᱟᱦᱟᱸ ᱢᱮᱨᱤᱴ ᱞᱤᱥᱴ, ᱚᱱᱟ ᱨᱮᱱᱟᱜ ᱢᱤᱫᱴᱮᱱ ᱯᱷᱟᱥᱴ ᱯᱤᱴᱤᱥᱚᱱ ᱦᱩᱭᱱᱟ, ᱛᱚᱠᱷᱚᱱ ᱜᱮ ᱡᱟᱦᱟᱸᱭ ᱵᱷᱤᱠᱴᱤᱢ, ᱢᱟᱱᱮ ᱡᱟᱦᱟᱸᱭ ᱠᱚ ᱵᱚᱧᱪᱤᱛᱚᱜ ᱠᱟᱱ ᱛᱟᱦᱮᱱᱟ ᱚᱱᱟ ᱞᱤᱥᱴ ᱠᱷᱚᱱ, ᱥᱚᱨᱠᱟᱨ ᱠᱚ ᱪᱮᱫ ᱠᱚ ᱴᱮᱠᱴᱤᱠᱥ ᱠᱚ ᱠᱷᱮᱞ ᱠᱮᱫᱟ, ᱩᱱᱠᱤᱱ ᱵᱟᱱᱟ ᱦᱚᱲ ᱠᱚᱲᱟ ᱜᱤᱫᱽᱨᱟᱹ ᱪᱟᱹᱠᱨᱤ ᱠᱚ ᱮᱢᱟᱜ ᱠᱤᱱᱟ᱾ ᱢᱤᱫ ᱦᱚᱲ ᱫᱚ ᱵᱟᱸᱠᱩᱲᱟ ᱨᱮ, ᱢᱤᱫ ᱦᱚᱲ ᱫᱚ ᱥᱚᱢᱵᱷᱚᱵᱚᱛᱚ ᱢᱩᱨᱥᱤᱫᱟᱵᱟᱫᱽ ᱨᱮ᱾ ᱡᱟᱦᱟᱸᱭ ᱠᱚ ᱟᱛᱮ ᱞᱮ ᱠᱳᱨᱴ ᱠᱮᱥ ᱞᱮ ᱪᱟᱞᱟᱜ ᱠᱟᱱ ᱛᱟᱦᱮᱱᱟ, ᱩᱱᱠᱩ ᱜᱮ ᱠᱚ ᱥᱟᱭᱤᱰ ᱠᱮᱫ ᱠᱚᱣᱟ᱾ ᱟᱫᱚ ᱫᱩᱠ ᱨᱮᱱᱟᱜ ᱠᱟᱛᱷᱟ ᱪᱮᱫ ᱞᱟᱹᱭ ᱢᱮᱥᱮ, ᱩᱱᱠᱩ ᱠᱚᱲᱟ ᱜᱤᱫᱽᱨᱟᱹ ᱫᱚ ᱡᱚᱠᱷᱚᱱ ᱪᱟᱹᱠᱨᱤ ᱠᱚ ᱡᱚᱭᱮᱱ ᱮᱫᱟ, ᱟᱫᱚ ᱤᱱᱯᱷᱚᱨᱢᱮᱥᱚᱱ ᱵᱟᱠᱚ ᱮᱢᱟ ᱞᱮ ᱠᱟᱱᱟ ᱡᱮ ᱱᱚᱝᱠᱟ ᱞᱮ ᱧᱟᱢ ᱠᱟᱫᱟ᱾ ᱟᱞᱮ ᱡᱚᱠᱷᱚᱱ ᱞᱮ ᱥᱮᱠᱮᱱᱰ ᱦᱤᱭᱟᱨᱤᱝ ᱞᱮ ᱪᱟᱞᱟᱜ ᱠᱟᱱᱟ, ᱛᱚᱠᱷᱚᱱ ᱠᱚ ᱯᱷᱳᱱ ᱟᱠᱚ ᱠᱟᱱᱟᱞᱮ, ᱛᱚᱠᱷᱚᱱ ᱠᱚ ᱢᱮᱱᱫᱟ, "ᱫᱟ, ᱟᱞᱮ ᱢᱟᱞᱮ ᱪᱟᱹᱠᱨᱤ ᱢᱟᱞᱮ ᱧᱟᱢ ᱠᱮᱫ, ᱟᱞᱮ ᱫᱚ ᱵᱟᱞᱮ ᱞᱟᱦᱟᱜᱼᱟ, ᱢᱟ ᱤᱧᱟᱹᱜ ᱠᱟᱹᱢᱤ ᱫᱚ ᱦᱩᱭᱮᱱ ᱛᱤᱧ᱾" ᱟᱫᱚ ᱦᱚᱸᱜᱼᱚᱭ ᱫᱩᱠ ᱪᱷᱟᱲᱟᱣ ᱟᱞᱮ ᱠᱟᱹᱢᱤ ᱨᱮᱱᱟᱜ ᱤᱪᱪᱷᱟ ᱥᱚᱢᱟᱡᱽ ᱯᱨᱚᱛᱤ, ᱱᱚᱣᱟ ᱜᱮ ᱦᱩᱭᱩᱜ ᱠᱟᱱᱟ ᱠᱟᱛᱷᱟ᱾ ᱛᱚ ᱟᱨᱚ ᱠᱟᱛᱷᱟᱧ ᱢᱮᱱ ᱞᱮᱜᱮ, ᱚᱱᱟ ᱠᱚᱞᱮᱡᱽ ᱥᱟᱨᱵᱷᱤᱥ ᱠᱚᱢᱤᱥᱚᱱ ᱨᱮ ᱟᱵᱚ ᱮᱠᱷᱚᱱᱳ ᱢᱤᱫᱴᱮᱱ ᱥᱟᱱᱛᱟᱲ ᱠᱚᱲᱟ ᱜᱤᱫᱽᱨᱟᱹ ᱯᱩᱨᱩᱞᱤᱭᱟᱹ ᱨᱮᱱ ᱣᱮᱴᱤᱝ ᱞᱤᱥᱴ ᱨᱮ ᱢᱮᱱᱟᱭᱟ, ᱡᱟᱦᱟᱸᱭ ᱫᱚ ᱢᱤᱫᱴᱮᱱ ᱥᱤᱱᱦᱟ ᱴᱟᱭᱴᱮᱞ ᱢᱟᱞᱫᱟ ᱥᱚᱫᱚᱨ ᱨᱮᱱ ᱮᱥᱰᱤᱳ ᱴᱷᱮᱡ ᱤᱥᱩ ᱟᱠᱟᱱ ᱛᱟᱭᱟ ᱠᱟᱥᱴ ᱥᱟᱨᱴᱤᱯᱷᱤᱠᱮᱴ᱾ ᱩᱱᱤ ᱯᱨᱟᱭ ᱠᱮᱱᱥᱮᱞ ᱨᱮᱱᱟᱜ ᱢᱩᱦᱩᱨᱛᱚ ᱨᱮ, ᱚᱱᱟ ᱟᱞᱮᱭᱟᱜ ᱡᱩᱫᱤ ᱯᱷᱮᱥᱵᱩᱠ ᱯᱮᱡᱽ ᱯᱮ, ᱢᱟᱱᱮ ᱦᱳᱣᱟᱴᱥᱮᱯ ᱨᱮ ᱛᱟᱦᱮᱸ ᱠᱟᱱᱟ ᱡᱟᱦᱟᱸᱭ ᱠᱚ, ᱢᱟᱞᱫᱟ ᱨᱮ ᱨᱤᱥᱮᱱᱴᱞᱤ ᱢᱤᱫᱴᱮᱱ ᱦᱤᱭᱟᱨᱤᱝ ᱦᱩᱭᱱᱟ ᱥᱩᱠᱨᱚᱵᱟᱨ ᱦᱤᱞᱳᱜ᱾ ᱚᱸᱰᱮ ᱠᱤᱱᱛᱩ ᱩᱱᱤᱭᱟᱜ ᱰᱮᱴᱟ ᱞᱮ, ᱢᱟᱱᱮ ᱡᱟᱦᱟᱸ ᱨᱤᱯᱞᱟᱭ ᱞᱮ ᱧᱟᱢ ᱠᱮᱫᱟ ᱮᱥᱰᱤᱳ ᱠᱷᱚᱱ, ᱯᱨᱟᱭ ᱠᱮᱱᱥᱮᱞ ᱨᱮᱱᱟᱜ ᱠᱤᱪᱷᱩ ᱢᱩᱦᱩᱨᱛᱚ, ᱢᱟᱱᱮ ᱩᱱᱤ ᱠᱮᱱᱥᱮᱞ ᱞᱮᱠᱷᱟᱡ ᱜᱮ ᱟᱵᱟᱨ ᱯᱨᱚᱠᱤᱛᱚ ᱩᱱᱤ ᱠᱚᱲᱟ ᱜᱤᱫᱽᱨᱟᱹ ᱟᱵᱚᱨᱮᱱ ᱧᱟᱢᱟᱭ, ᱡᱟᱦᱟᱸᱭ ᱢᱩᱨᱢᱩ ᱴᱟᱭᱴᱮᱞ ᱠᱟᱱᱟᱭ᱾ ᱧᱩᱛᱩᱢ ᱫᱚ ᱵᱟᱹᱧ ᱨᱤᱵᱷᱤᱞ ᱮᱫᱟ᱾ ᱛᱚ ᱱᱚᱣᱟ ᱜᱮ ᱠᱟᱹᱢᱤ᱾ ᱛᱚ ᱦᱚᱸᱜᱼᱚᱭ ᱡᱮ ᱩᱱᱤ ᱠᱚᱲᱟ ᱜᱤᱫᱽᱨᱟᱹ ᱡᱩᱫᱤ ᱵᱟᱭ ᱡᱳᱜᱟᱡᱳᱜᱽ ᱠᱮᱭᱟ, ᱚᱠᱚᱭ ᱞᱮ ᱵᱟᱲᱟᱭᱟ, ᱥᱤᱱᱦᱟ ᱯᱚᱨᱮ ᱫᱚ ᱟᱨᱚ ᱳᱭᱮᱴᱤᱝ ᱞᱤᱥᱴ ᱨᱮ ᱟᱨᱮᱠᱴᱟ ᱥᱮᱠᱨᱮᱴᱟᱨᱤ ᱦᱚᱛᱮᱭ ᱯᱟᱨᱮ᱾ ᱛᱟᱨᱯᱚᱨᱮ CSC ᱨᱮᱱᱟᱜ ᱨᱟᱢ ᱢᱟᱱᱰᱤ ᱨᱮᱱᱟᱜ ᱠᱮᱥ, ᱡᱟᱦᱟᱸ ᱠᱚᱢᱯᱞᱮᱱ ᱨᱮᱱᱟᱜ ᱡᱳᱨ᱾ ᱛᱮᱢᱱᱤ ᱠᱚᱢᱯᱞᱮᱱ ᱨᱮᱱᱟᱜ ᱡᱳᱨ ᱮᱢᱚᱱ ᱠᱷᱟᱹᱛᱤᱨ ᱪᱟᱹᱠᱨᱤ ᱠᱷᱚᱡ ᱠᱚ ᱫᱟᱹᱲ ᱮᱫᱟ᱾ ᱫᱟᱹᱲ ᱫᱚ ᱢᱮᱴᱟᱨ ᱫᱚ ᱵᱟᱝ ᱠᱟᱱᱟ, ᱱᱤᱭᱟᱹ ᱠᱟᱥᱴ ᱥᱟᱨᱴᱤᱯᱷᱤᱠᱮᱴ ᱢᱮᱴᱟᱨ ᱠᱟᱱᱟ᱾ ᱛᱚ ᱱᱚᱣᱟ ᱠᱚ ᱜᱟᱞᱢᱟᱨᱟᱣ, ᱛᱚ ᱜᱟᱞᱢᱟᱨᱟᱣ ᱵᱚᱱ ᱢᱩᱪᱟᱹᱫᱟ, ᱠᱷᱟᱴᱚᱭᱟᱵᱚᱱ᱾ ᱛᱚ ᱟᱪᱪᱷᱟ, ᱢᱤᱫᱴᱟᱝ ᱯᱨᱚᱥᱱᱚ ᱤᱧ